ᱜᱟᱛᱮ ᱠᱚ, ᱱᱚᱣᱟ ᱟᱵᱚᱣᱟᱜ ᱥᱟᱱᱛᱟᱲᱤ ᱟᱠᱷᱲᱟ ᱨᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱭᱟ ᱥᱤᱫᱩ ᱠᱟᱹᱱᱦᱩ ᱛᱟᱹᱠᱤᱱᱟᱜ ᱯᱩᱭᱞᱩ ᱪᱤᱛᱟᱹᱨ ᱫᱚ ᱛᱤᱥ ᱵᱮᱱᱟᱣ ᱟᱠᱟᱱᱟ ᱟᱨ ᱚᱠᱟ ᱥᱟᱞ ᱨᱮ ᱵᱮᱱᱟᱣ ᱟᱠᱟᱱᱟ ᱟᱨ ᱚᱠᱚᱭ ᱛᱟᱹᱠᱤᱱ ᱠᱤᱱ ᱵᱮᱱᱟᱣ ᱟᱠᱟᱫᱼᱟ᱾ ᱤᱝᱨᱮᱡᱽ ᱠᱚ ᱦᱩᱠᱩᱢᱚᱛ ᱨᱮᱱᱟᱜ ᱵᱤᱨᱳᱫᱷ ᱞᱟᱹᱜᱤᱫ 30 ᱡᱩᱱ 1855 ᱦᱤᱞᱳᱜ ᱥᱟᱱᱛᱟᱲ ᱦᱩᱞ ᱠᱚ ᱮᱦᱚᱵ ᱞᱟᱠᱟᱫ ᱨᱮ 400 ᱟᱛᱳ ᱨᱤᱱ ᱟᱨ ᱢᱚᱴᱟᱢᱩᱴᱤ 50,000 ᱜᱟᱱ ᱦᱚᱲ ᱫᱚ 131 ᱥᱟᱞ ᱫᱷᱟᱹᱵᱤᱡ ᱵᱷᱟᱨᱚᱛ ᱨᱮᱱᱟᱜ ᱤᱛᱤᱦᱟᱥ ᱯᱚᱛᱚᱵ ᱨᱮᱫᱚ ᱟᱫ ᱜᱮᱠᱚ ᱛᱟᱦᱮᱸ ᱠᱟᱱᱟ᱾ ᱦᱩᱞ ᱠᱨᱟᱱᱛᱤ ᱨᱤᱱ ᱟᱹᱭᱩᱨ ᱠᱤᱱᱟᱜ ᱥᱤᱫᱩ ᱠᱟᱹᱱᱦᱩ ᱛᱟᱹᱠᱤᱱᱟᱜ ᱪᱤᱛᱟᱹᱨ ᱦᱚᱸ ᱟᱱᱫᱳᱞᱚᱱ ᱠᱷᱚᱱ 131 ᱥᱟᱞ ᱯᱚᱨᱮ ᱦᱚᱲ ᱠᱚ ᱥᱟᱢᱟᱝ ᱨᱮ ᱦᱮᱡ ᱟᱠᱟᱱᱟ᱾ ᱯᱳᱭᱞᱳ ᱵᱟᱨ 1986 ᱨᱮ ᱵᱮᱱᱟᱣ ᱟᱠᱟᱱᱟ ᱪᱤᱛᱟᱹᱨ ᱫᱚ᱾ ᱦᱩᱞ ᱠᱨᱟᱱᱛᱤ ᱨᱤᱱ ᱟᱹᱭᱩᱨ ᱠᱤᱱ ᱥᱤᱫᱩ ᱠᱟᱹᱱᱦᱩ ᱛᱟᱹᱠᱤᱱᱟᱜ ᱪᱤᱛᱟᱹᱨ ᱫᱚ ᱯᱳᱭᱞᱳ ᱵᱟᱨ 1986 ᱨᱮ ᱵᱮᱱᱟᱣ ᱟᱠᱟᱫ ᱛᱟᱦᱮᱸ ᱟᱠᱚ᱾ ᱱᱚᱣᱟ ᱪᱤᱛᱟᱹᱨ ᱫᱚ ᱩᱱ ᱚᱠᱛᱚ ᱯᱟᱴᱱᱟ ᱨᱮ ᱢᱮᱱᱟᱜ ᱟᱨᱴᱥ ᱮᱱᱰ ᱠᱨᱟᱯᱷᱴᱥ ᱠᱚᱞᱮᱡᱽ ᱨᱮ ᱚᱫᱷᱭᱚᱱᱚᱨᱚᱛ ᱥᱤ ᱟᱨ ᱦᱮᱢᱵᱨᱚᱢ ᱛᱟᱹᱠᱤᱱ ᱠᱤᱱ ᱵᱮᱱᱟᱣ ᱞᱟᱜᱼᱟ᱾ ᱩᱱᱠᱤᱱᱟᱜ ᱪᱷᱩᱴᱟᱹᱣ ᱛᱮᱜᱮ ᱥᱤᱫᱩ ᱠᱟᱹᱱᱦᱩ ᱢᱩᱨᱢᱩ ᱛᱟᱹᱠᱤᱱᱟᱜ ᱟᱥᱞᱤ ᱪᱤᱛᱟᱹᱨ ᱫᱚ ᱦᱚᱲ ᱠᱚ ᱥᱟᱢᱟᱝ ᱨᱮ ᱦᱮᱡ ᱟᱠᱟᱱᱟ᱾ ᱱᱚᱣᱟ ᱞᱟᱹᱜᱤᱫ ᱩᱱᱠᱤᱱ ᱫᱚ ᱟᱹᱰᱤ ᱫᱤᱱ ᱠᱤᱱ ᱨᱤᱥᱟᱨᱪ ᱞᱟᱜᱼᱟ᱾ ᱟᱠᱷᱤᱨᱠᱟᱨ 1855 ᱨᱮᱱᱟᱜ ᱤᱝᱨᱮᱡᱤ ᱮᱠᱵᱟᱨ ᱨᱮ ᱵᱮᱱᱟᱣ ᱟᱠᱟᱱ ᱥᱠᱮᱪ ᱨᱮᱱᱟᱜ ᱟᱫᱷᱟᱨ ᱛᱮᱜᱮ ᱩᱱᱠᱤᱱ ᱫᱚ ᱯᱨᱚᱢᱟᱱ ᱦᱤᱥᱟᱹᱵ ᱛᱮ ᱥᱤᱫᱩ ᱛᱟᱹᱠᱤᱱᱟᱜ ᱪᱤᱛᱟᱹᱨ ᱮ ᱵᱮᱱᱟᱣ ᱠᱮᱜᱼᱟ᱾ ᱥᱤᱫᱩ ᱠᱟᱹᱱᱦᱩ ᱛᱟᱹᱠᱤᱱ ᱫᱚ ᱵᱟᱱᱟᱨ ᱵᱚᱭᱦᱟ ᱠᱟᱱᱟ ᱠᱤᱱ᱾ ᱚᱱᱟ ᱠᱷᱟᱹᱛᱤᱨ ᱛᱮ ᱢᱤᱫ ᱢᱤᱫ ᱜᱮ ᱪᱤᱛᱨᱚᱠᱟᱨ ᱫᱚ ᱠᱟᱹᱱᱦᱩᱣᱟᱜ ᱦᱚᱸ ᱢᱩᱴᱷᱟᱹᱱ ᱮ ᱵᱮᱱᱟᱣ ᱠᱮᱜᱼᱟ᱾ ᱤᱝᱨᱮᱡᱤ ᱮᱠᱵᱟᱨ ᱨᱮ ᱩᱱ ᱡᱚᱠᱷᱚᱱ ᱨᱮᱱᱟᱜ ᱥᱟᱱᱛᱟᱲ ᱦᱩᱞ ᱪᱷᱟᱯᱟ ᱟᱠᱟᱱ ᱛᱟᱦᱮᱸ ᱠᱟᱱᱟ᱾ ᱱᱚᱣᱟ ᱨᱮᱫᱚ ᱩᱱ ᱡᱚᱠᱷᱚᱱ ᱪᱤᱛᱨᱚᱠᱟᱨ ᱠᱷᱚᱵᱚᱨ ᱞᱟᱹᱜᱤᱫ ᱥᱤᱫᱩ ᱛᱟᱹᱠᱤᱱᱟᱜ ᱥᱠᱮᱪ ᱮ ᱵᱮᱱᱟᱣ ᱞᱟᱜᱼᱟ᱾ ᱴᱟᱴᱟ ᱨᱮ ᱦᱩᱭᱮᱱ ᱥᱟᱱᱛᱟᱲᱤ ᱠᱟᱨᱡᱚᱠᱨᱚᱢ ᱨᱮ ᱢᱟᱱᱭᱚᱛᱟ ᱮ ᱧᱟᱢ ᱠᱮᱜᱼᱟ᱾ ᱪᱤᱛᱨᱚᱠᱟᱨ ᱥᱤ ᱟᱨ ᱦᱮᱢᱵᱨᱚᱢ ᱛᱟᱹᱠᱤᱱ ᱠᱤᱱ ᱵᱮᱱᱟᱣ ᱟᱠᱟᱫ ᱪᱤᱛᱟᱹᱨ ᱫᱚ 1986 ᱨᱮ ᱡᱟᱢᱥᱮᱫᱽᱯᱩᱨ ᱨᱮ ᱢᱮᱱᱟᱜ ᱠᱚᱨᱚᱱᱰᱤ ᱨᱮ ᱦᱩᱭ ᱞᱮᱱᱟ All India Santali Culture Program ᱟᱨ ᱤᱱᱴᱟᱨᱱᱮᱥᱱᱟᱞ ᱥᱚᱢᱢᱮᱞᱚᱱ ᱨᱮ ᱢᱟᱱᱭᱚᱛᱟ ᱮ ᱧᱟᱢ ᱠᱮᱜᱼᱟ᱾ ᱱᱚᱣᱟ ᱠᱷᱚᱱ ᱞᱟᱦᱟ ᱨᱮᱦᱚᱸ ᱩᱲᱤᱥᱥᱟ ᱨᱤᱱᱤᱡ ᱢᱤᱫᱴᱟᱝ ᱪᱤᱛᱨᱚᱠᱟᱨ ᱥᱟᱝᱠᱮᱛᱤᱠ ᱨᱩᱯ ᱛᱮ ᱥᱤᱫᱩ ᱠᱟᱹᱱᱦᱩ ᱛᱟᱹᱠᱤᱱᱟᱜ ᱪᱤᱛᱟᱹᱨ ᱮ ᱵᱮᱱᱟᱣ ᱞᱟᱜᱼᱟ ᱟᱨ ᱠᱤᱱ ᱫᱮᱠᱷᱟᱣ ᱞᱟᱜᱼᱟ᱾ ᱢᱮᱱᱠᱷᱟᱱ ᱦᱩᱞ ᱠᱨᱟᱱᱛᱤ ᱚᱠᱛᱚ ᱨᱮᱱᱟᱜ ᱟᱠᱵᱟᱨ ᱨᱮᱱᱟᱜ ᱥᱠᱮᱪ ᱥᱟᱶ ᱢᱤᱞᱟᱹᱣ ᱠᱟᱛᱮ ᱟᱨ ᱥᱚᱛᱭᱟᱯᱚᱱ ᱯᱚᱨᱮ ᱥᱤ ᱟᱨ ᱦᱮᱢᱵᱨᱚᱢ ᱛᱟᱹᱠᱤᱱᱟᱜ ᱪᱤᱛᱟᱹᱨ ᱜᱮ ᱥᱟᱹᱨᱤ ᱫᱚᱠᱚ ᱢᱟᱱᱟᱣ ᱠᱮᱜᱼᱟ᱾ ᱚᱠᱚᱭ ᱠᱟᱱᱟ ᱠᱤᱱ ᱪᱤᱛᱨᱚᱠᱟᱨ ᱦᱮᱢᱵᱨᱚᱢ ᱫᱚ? ᱥᱤ ᱟᱨ ᱦᱮᱢᱵᱨᱚᱢ ᱛᱟᱹᱠᱤᱱ ᱫᱚ ᱱᱤᱛᱚᱜ ᱨᱟᱸᱪᱤ ᱨᱮᱠᱤᱱ ᱛᱟᱦᱮᱱᱟ᱾ ᱱᱩᱠᱤᱱᱟᱜ ᱡᱟᱱᱟᱢ ᱫᱚ 1961 ᱨᱮ ᱜᱷᱟᱴᱥᱤᱞᱟᱹ ᱨᱮ ᱦᱩᱭ ᱞᱮᱱᱟ᱾ ᱱᱚᱣᱟ ᱫᱚ ᱯᱩᱨᱵᱤ ᱥᱤᱝᱵᱷᱩᱢ ᱡᱤᱞᱟ ᱨᱮᱱᱟᱜ ᱡᱷᱟᱲᱠᱷᱚᱸᱰ ᱯᱚᱱᱚᱛ ᱨᱮ ᱢᱮᱱᱟᱜᱼᱟ᱾ ᱩᱱᱠᱤᱱ ᱫᱚ 1986 ᱨᱮ ᱯᱟᱴᱱᱟ ᱠᱷᱚᱱ ᱵᱮᱪᱮᱞᱟᱨ ᱚᱯᱷ ᱯᱷᱟᱭᱤᱱ ᱟᱨᱴᱥ ᱛᱮ ᱰᱤᱜᱽᱨᱤ ᱠᱤᱱ ᱦᱟᱛᱟᱣ ᱠᱮᱜᱼᱟ᱾ 1990 ᱨᱮ ᱩᱱᱠᱤᱱ ᱫᱚ ᱜᱩᱡᱽᱨᱟᱴ ᱠᱷᱚᱱ ᱯᱷᱟᱭᱤᱱ ᱟᱨᱴᱥ ᱛᱮ ᱯᱤᱡᱤ ᱰᱤᱯᱞᱳᱢᱟ ᱠᱤᱱ ᱯᱩᱨᱟᱹᱣ ᱠᱮᱜᱼᱟ᱾ 1994 ᱨᱮ ᱩᱱᱠᱤᱱ ᱫᱚ ᱭᱩᱯᱤ ᱱᱚᱵᱳᱫᱚᱭ ᱵᱤᱫᱽᱫᱟᱞᱚᱭ ᱨᱮ ᱯᱮᱱᱴᱤᱝ ᱴᱤᱪᱟᱨ ᱞᱮᱠᱟᱛᱮ ᱠᱤᱱ ᱠᱟᱹᱢᱤ ᱠᱮᱜᱼᱟ᱾ 2000 ᱥᱟᱞ ᱨᱮ ᱜᱟᱲᱣᱟ ᱟᱨ 2016 ᱠᱷᱚᱱ 2021 ᱫᱷᱟᱹᱵᱤᱡ ᱫᱚ ᱞᱳᱦᱟᱨᱫᱚᱜᱟ ᱱᱚᱵᱳᱫᱚᱭ ᱵᱤᱫᱽᱫᱟᱞᱚᱭ ᱨᱮ ᱢᱟᱪᱮᱫ ᱠᱤᱱ ᱛᱟᱦᱮᱸ ᱠᱟᱱᱟ᱾ ᱱᱤᱛᱚᱜ ᱫᱚᱠᱤᱱ ᱨᱤᱴᱟᱭᱟᱨ ᱟᱠᱟᱱᱟ ᱟᱨ ᱟᱹᱫᱤᱵᱟᱹᱥᱤ ᱢᱚᱦᱤᱞᱟ ᱥᱳᱥᱚᱱ ᱥᱟᱶᱛᱮ ᱮᱴᱟᱜ ᱢᱩᱫᱽᱫᱟ ᱠᱚᱨᱮ 1000 ᱯᱮᱱᱴᱤᱝᱥ ᱠᱤᱱ ᱵᱮᱱᱟᱣ ᱟᱠᱟᱫᱼᱟ᱾ ᱦᱮᱢᱵᱨᱚᱢ ᱜᱚᱢᱠᱮ ᱛᱟᱹᱠᱤᱱ ᱫᱚ 1985 ᱠᱷᱚᱱ 2019 ᱫᱷᱟᱹᱵᱤᱡ 25 ᱟᱱᱛᱚᱨᱨᱟᱥᱴᱨᱤᱭᱚ, ᱨᱟᱥᱴᱨᱤᱭᱚ ᱟᱨ ᱨᱟᱡᱽᱠᱤᱭᱚ ᱯᱨᱚᱫᱚᱨᱥᱚᱱ ᱠᱤᱱ ᱫᱮᱠᱷᱟᱣ ᱟᱠᱟᱫᱼᱟ᱾ ᱩᱱᱠᱤᱱ ᱫᱚ ᱟᱹᱰᱤᱜᱟᱱ ᱯᱩᱨᱚᱥᱠᱟᱨ ᱛᱮᱠᱚ ᱦᱚᱸᱠᱚ ᱥᱚᱢᱢᱟᱱᱤᱛ ᱟᱠᱟᱫ ᱠᱤᱱᱟ᱾ ᱢᱟ ᱛᱚᱵᱮ ᱥᱟᱱᱟᱢ ᱠᱚᱜᱮ ᱢᱩᱪᱟᱹᱫ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾